ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ 2 ᱡᱩᱱ 2023, ᱡᱟᱹᱨᱩᱢ ᱢᱟᱦᱟ ᱧᱩᱢᱟᱱ ᱚᱱᱚᱞᱤᱭᱟᱹ ᱜᱚᱢᱚᱥᱛᱟ ᱯᱨᱚᱥᱟᱫᱽ ᱥᱚᱨᱮᱱᱟᱜ 81 ᱟᱱᱟᱜ ᱡᱟᱱᱟᱢ ᱢᱟᱦᱟ᱾ ᱱᱚᱣᱟ ᱢᱟᱦᱟ ᱥᱟᱱᱛᱟᱞᱤ ᱞᱤᱴᱟᱨᱟᱨᱤ ᱯᱷᱳᱨᱟᱢ ᱯᱩᱨᱩᱞᱤᱭᱟᱹ ᱫᱚ ᱟᱹᱰᱤ ᱢᱟᱱ ᱢᱟᱱᱚᱛ ᱥᱟᱞᱟᱜ ᱚᱱᱚᱞᱤᱭᱟᱹ ᱵᱮᱱᱟᱣ ᱦᱚᱴᱚ ᱚᱲᱟᱜ ᱠᱷᱮᱨᱣᱟᱞᱰᱤ ᱨᱮᱭ ᱢᱟᱱᱟᱣ ᱠᱮᱫᱟ᱾ ᱟᱠᱷᱲᱟ ᱮᱦᱚᱵ ᱚᱠᱛᱚ ᱨᱮᱜᱮ ᱵᱟᱹᱛᱤ ᱡᱮᱨᱮᱫ, ᱚᱱᱚᱞᱤᱭᱟᱹ ᱠᱷᱚᱡᱽ ᱫᱚᱦᱚ ᱠᱟᱛᱷᱟ ᱞᱮᱠᱟᱛᱮ ᱫᱟᱨᱮ ᱨᱚᱦᱚᱭ, ᱤᱱᱟᱹ ᱛᱟᱭᱚᱢ ᱚᱱᱚᱞᱤᱭᱟᱹ ᱡᱤᱭᱚᱱ ᱪᱮᱛᱟᱱ ᱜᱟᱞᱚᱪ, ᱟᱭᱟᱜ ᱚᱞ ᱚᱱᱚᱬᱦᱮ, ᱥᱮᱨᱮᱧ, ᱟᱨᱛᱤ ᱛᱟᱞᱟᱛᱮ ᱱᱚᱣᱟ ᱢᱟᱱᱟᱣ ᱟᱠᱷᱲᱟ ᱫᱚ ᱟᱸᱫᱳᱲ ᱞᱮᱱᱟ᱾ ᱟᱹᱫᱤᱵᱟᱹᱥᱤ ᱦᱳᱥᱴᱮᱞ ᱨᱮ ᱥᱮ ᱟᱹᱫᱤᱵᱟᱹᱥᱤ ᱥᱠᱩᱞ ᱨᱮ ᱵᱷᱚᱨᱛᱤ ᱞᱮᱱᱟ᱾ ᱚᱱᱟ ᱛᱟᱭᱚᱢ 1961-62 ᱥᱟᱞ ᱨᱮ ᱵᱚᱨᱫᱷᱚᱢᱟᱱ ᱡᱮᱞᱟ ᱨᱮᱭᱟᱜ ᱞᱟᱹᱣᱫᱟᱦᱟ ᱨᱮ ᱴᱨᱮᱱᱤᱝ ᱮ ᱦᱟᱛᱟᱣ ᱠᱮᱫ ᱠᱷᱟᱱ, 1961 ᱥᱟᱞ ᱨᱮᱭᱟᱜ 1 ᱢᱮ ᱨᱮ ᱢᱟᱪᱮᱛ ᱞᱮᱠᱟᱛᱮᱭ ᱵᱟᱦᱟᱞ ᱞᱮᱱᱟ᱾ ᱥᱮᱴᱮᱨ ᱞᱮᱱᱟ ᱠᱚ ᱢᱟᱨᱟᱝ ᱯᱮᱲᱟ ᱥᱟᱨᱚᱫᱟ ᱯᱨᱚᱥᱟᱫᱽ ᱠᱤᱥᱠᱩ, ᱠᱷᱮᱨᱣᱟᱞ ᱵᱟᱹᱥᱭᱟᱹ ᱡᱩᱢᱤᱫ ᱟᱲᱟᱝ ᱯᱟᱛᱷᱟᱢ ᱥᱟᱥᱟᱯᱲᱟᱣ ᱛᱮᱱ ᱠᱤᱱ ᱯᱨᱚᱯᱷᱮᱥᱚᱨ ᱛᱚᱱᱩᱥᱨᱤ ᱦᱟᱸᱥᱫᱟ ᱟᱨ ᱩᱛᱛᱚᱢ ᱢᱩᱨᱢᱩ, ᱥᱩᱥᱟᱹᱨᱤᱭᱟᱹ ᱨᱚᱛᱚᱱᱞᱟᱞ ᱦᱟᱸᱥᱫᱟ, ᱥᱤᱞᱤ ᱯᱟᱛᱷᱟᱢ ᱥᱟᱥᱟᱯᱲᱟᱣᱤᱡ ᱠᱚᱞᱮᱱᱫᱨᱚᱱᱟᱛᱷ ᱢᱟᱱᱰᱤ, ᱚᱱᱚᱞᱤᱭᱟᱹ ᱥᱤᱛᱮᱱ ᱢᱟᱱᱰᱤ, ᱛᱮᱛᱨᱮ ᱯᱟᱛᱷᱟᱢ ᱥᱟᱥᱟᱯᱲᱟᱣᱤᱡ ᱢᱚᱦᱟᱫᱮᱵ ᱦᱟᱸᱥᱫᱟ, ᱯᱷᱳᱨᱟᱢ ᱥᱩᱛᱨᱮᱛ ᱚᱨᱩᱱ ᱠᱩᱢᱟᱨ ᱥᱚᱨᱮᱱ ᱥᱟᱶᱛᱮ ᱚᱱᱚᱞᱤᱭᱟᱹ ᱨᱮᱱ ᱥᱟᱱᱟᱢ ᱦᱚᱯᱚᱱ ᱠᱤᱢᱤᱱ, ᱜᱚᱲᱚᱢ ᱠᱚᱲᱟ ᱜᱚᱲᱚᱢ ᱠᱩᱲᱤ ᱛᱟᱠᱚ᱾ ᱫᱮᱞᱟ ᱮᱱᱠᱷᱟᱱ ᱠᱷᱮᱨᱣᱟᱞᱰᱤ ᱵᱟᱸᱫᱣᱟᱱ ᱠᱷᱚᱱ ᱠᱟᱞᱤᱨᱟᱢ ᱢᱩᱨᱢᱩ ᱟᱨ ᱩᱛᱛᱚᱢ ᱢᱩᱨᱢᱩᱣᱟᱜ ᱨᱤᱯᱳᱨᱴ ᱵᱚᱱ ᱧᱮᱞᱟ᱾ ᱫᱚ ᱚᱱᱚᱞᱤᱭᱟᱹᱣᱟᱜ ᱫᱟᱲᱮ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱᱟᱜ ᱚᱞ ᱫᱟᱲᱮ ᱛᱮᱜᱮ ᱱᱚᱰᱮ ᱵᱚᱱ ᱦᱮᱡ ᱥᱮᱴᱮᱨ ᱟᱠᱟᱱᱟ᱾ ᱟᱭᱟᱜ ᱚᱞ ᱨᱮ ᱡᱟᱦᱟᱸ ᱠᱟᱛᱷᱟ ᱠᱚ ᱨᱟᱠᱟᱵ ᱦᱮᱡ ᱟᱠᱟᱱᱟ, ᱟᱜᱟᱢᱤ ᱫᱤᱱ ᱨᱮ ᱱᱤᱭᱟᱹ ᱠᱚ ᱟᱛᱮ ᱠᱷᱚᱸᱫᱽᱨᱚᱸᱫᱽ ᱨᱮᱭᱟᱜ ᱫᱚᱨᱠᱟᱨ ᱢᱮᱱᱟᱜᱼᱟ᱾ ᱢᱟᱨᱮ ᱠᱟᱛᱮ ᱦᱚᱸ ᱡᱟᱦᱟᱸ ᱫᱚ ᱵᱟᱝ ᱢᱟᱨᱮᱜᱼᱟ, ᱜᱟᱢ ᱠᱟᱹᱦᱱᱤ, ᱥᱮᱨᱮᱧ, ᱚᱱᱚᱬᱦᱮ ᱛᱟᱞᱟ ᱵᱤᱞᱤᱫ ᱵᱟᱞᱟᱝ ᱢᱟᱨᱥᱟᱞ, ᱱᱟᱱᱟ ᱦᱩᱱᱟᱹᱨ ᱪᱤᱛᱟᱹᱨ ᱨᱮᱱᱟᱜ ᱢᱤᱪᱷᱤᱞ᱾ ᱥᱟᱶᱦᱮᱫᱤᱭᱟᱹ ᱠᱚᱫᱚ ᱡᱤᱭᱚᱱ ᱨᱮᱱᱟᱜ ᱪᱤᱛᱟᱹᱨ ᱜᱮ ᱠᱚ ᱟᱸᱠᱟᱣ ᱟᱠᱟᱫ ᱛᱟᱦᱮᱸᱫ᱾ ᱯᱟᱛᱷᱟᱢ ᱠᱚᱫᱚ ᱧᱮᱞᱟᱣᱫᱟ᱾ ᱟᱫᱚ ᱠᱚ ᱢᱮᱱᱟ, "ᱮᱦᱳ, ᱱᱚᱣᱟ ᱫᱚ ᱯᱟᱥᱮᱡ ᱤᱧᱟᱹᱜ ᱜᱮ ᱡᱤᱭᱚᱱ ᱨᱮᱭᱟᱜ ᱪᱤᱛᱟᱹᱨ ᱠᱟᱱᱟ?" ᱟᱲᱟᱝ ᱪᱮᱛᱟᱱ ᱟᱲᱟᱝ ᱨᱮᱱᱟᱜ ᱨᱮᱞ ᱴᱷᱮᱞᱠᱟᱣ ᱥᱮᱱᱚᱜᱼᱟ ᱛᱤᱢᱤᱱ ᱜᱷᱟᱹᱲᱤᱡ᱾ ᱡᱟᱣᱜᱮ ᱱᱟᱣᱟ, ᱡᱩᱜᱽ ᱡᱩᱜᱽ ᱱᱟᱣᱟ᱾ ᱮᱱᱛᱮ ᱥᱟᱶᱦᱮᱫ ᱫᱚ ᱢᱟᱨᱮ ᱠᱟᱛᱮ ᱦᱚᱸ ᱵᱟᱝ ᱢᱟᱨᱮᱜᱼᱟ᱾ ᱚᱱᱟ ᱡᱚᱠᱷᱚᱱ ᱚᱱᱮ ᱢᱟᱢᱟ ᱚᱲᱟᱜ ᱠᱟᱹᱦᱱᱤ ᱯᱩᱛᱷᱤ ᱚᱞ ᱟᱠᱟᱫᱟ, ᱟᱫᱚ ᱵᱟᱝᱞᱟ ᱟᱠᱷᱚᱨ ᱛᱮ ᱢᱤᱫ ᱞᱮᱠᱟ ᱨᱟᱭᱠᱟ ᱰᱟᱺᱰᱤ, ᱚᱱᱟ ᱡᱟᱹᱱᱤᱡ, ᱚᱱᱟ ᱫᱚ 100 ᱥᱮᱨᱢᱟ ᱯᱩᱛᱷᱤ ᱨᱮᱦᱚᱸ ᱢᱮᱱᱟᱜᱼᱟ ᱡᱟᱹᱱᱤᱡ᱾ ᱟᱫᱚ ᱯᱷᱳᱱ ᱛᱮᱜᱮ ᱞᱤᱧ ᱨᱚᱯᱚᱲ ᱠᱟᱱᱟ, ᱢᱮᱛᱟᱭ ᱠᱟᱹᱱᱟᱹᱧ, "ᱦᱮᱸ ᱵᱷᱟᱭ, ᱤᱧ ᱦᱚᱸᱛᱚ ᱩᱫᱚᱞᱵᱚᱱᱤ ᱨᱮᱜᱮᱧ ᱦᱟᱨᱟ ᱟᱠᱟᱱᱟ, ᱨᱟᱭᱠᱟ ᱰᱟᱺᱰᱤᱡ ᱫᱚ ᱚᱠᱟᱴᱟᱜ ᱠᱟᱱ ᱛᱟᱢᱟ?" ᱟᱥᱚᱞ ᱨᱮ ᱚᱱᱟ ᱫᱚ ᱨᱟᱭᱠᱟ ᱰᱟᱺᱰᱤᱡ ᱫᱚ ᱵᱟᱝ ᱠᱟᱱᱟ, ᱨᱟᱭᱠᱟ ᱜᱟᱺᱰᱤᱡ᱾ ᱨᱟᱭᱠᱟ ᱜᱟᱺᱰᱤᱡ, ᱨᱟᱭᱠᱟ ᱨᱮᱱᱟᱜ ᱜᱮ ᱢᱤᱫ ᱠᱮᱪᱟᱜ, ᱚᱱᱟᱜᱮ ᱨᱟᱭᱠᱟ ᱜᱟᱺᱰᱤᱡ᱾ ᱚᱸᱰᱮ ᱫᱚ ᱚᱞ ᱢᱮᱱᱟᱜᱼᱟ ᱰᱟᱺᱰᱤᱡ᱾ ᱛᱟᱦᱞᱮ ᱱᱚᱣᱟᱴᱟᱜ ᱚᱱᱚᱞᱤᱭᱟᱹ, ᱚᱱᱚᱲᱦᱤᱭᱟᱹ ᱥᱟᱱᱟᱢ ᱠᱚᱵᱚᱱ ᱦᱮᱡ ᱥᱮᱴᱮᱨ ᱟᱠᱟᱱ ᱫᱚ, ᱢᱟᱨᱟᱝ ᱠᱚᱫᱚ ᱤᱧᱟᱹᱜ ᱜᱚᱰ, ᱦᱩᱰᱤᱧ ᱠᱚᱫᱚ᱾ ᱚᱱᱮᱠ ᱥᱚᱢᱚᱭ ᱱᱚᱣᱟ ᱞᱮᱠᱟᱛᱮ ᱵᱚᱱ ᱦᱮᱣᱟᱣ ᱠᱟᱱᱟ ᱡᱮ ᱢᱚᱱᱮ ᱦᱚᱭ ᱥᱚᱨᱠᱟᱨᱤ ᱥᱮ ᱱᱚᱝᱠᱟᱱᱟᱜ ᱥᱤᱨᱯᱟᱹ ᱮᱢ ᱞᱮᱠᱷᱟᱱ ᱜᱮ ᱩᱱᱤ ᱫᱚᱭ ᱢᱟᱨᱟᱝ ᱦᱚᱲ ᱠᱟᱱᱟᱭ᱾ ᱤᱧ ᱫᱚ ᱚᱱᱟ ᱵᱟᱹᱧ ᱢᱚᱱᱮᱭᱟ᱾ ᱢᱟᱨᱟᱝ ᱫᱚ ᱩᱱᱤ ᱠᱟᱱ ᱜᱮᱭᱟᱭ ᱡᱮ ᱜᱚᱢᱚᱥᱛᱟ ᱵᱟᱹᱵᱩ ᱡᱟᱦᱟᱸ ᱥᱚᱢᱚᱭ ᱨᱮ ᱟᱠᱷᱲᱟ ᱛᱷᱩᱛᱤ ᱡᱟᱦᱟᱸ ᱞᱮᱠᱟ ᱵᱷᱟᱵᱽ ᱠᱟᱛᱮ ᱚᱱᱮ ᱠᱚᱞᱮᱱ ᱵᱟᱹᱵᱩ ᱡᱮᱢᱚᱱ ᱞᱟᱹᱭ ᱠᱮᱫᱟᱭ, ᱩᱱ ᱨᱮᱜᱮ ᱵᱩᱡᱽ ᱠᱟᱱᱟᱭ ᱡᱮ ᱩᱱᱤ ᱫᱚ ᱛᱤᱱ ᱢᱟᱨᱟᱝ ᱦᱚᱲ ᱠᱟᱱᱟᱭ, ᱱᱚᱣᱟ ᱢᱚᱨᱡᱟᱫᱟ ᱧᱟᱢ᱾ ᱟᱨ ᱡᱟᱦᱟᱸ ᱱᱤᱛᱚᱝ ᱠᱚ ᱧᱟᱢ ᱮᱫᱟ, ᱡᱟᱦᱟᱸᱭ ᱦᱚᱸᱠᱚ ᱦᱚᱛᱮᱡ ᱛᱮ ᱠᱚ ᱚᱱᱮ ᱚᱱᱟ ᱵᱟᱝ ᱠᱚ ᱧᱟᱢ ᱞᱮᱫ, ᱩᱱᱠᱩ ᱜᱮ ᱱᱤᱛᱚᱝ ᱥᱤᱨᱯᱟᱹ ᱱᱩᱭ ᱧᱩᱛᱩᱢ ᱛᱮ ᱦᱩᱭᱩᱜ ᱢᱮᱱᱛᱮ ᱠᱚ ᱞᱟᱹᱞᱟᱹᱭ ᱠᱟᱱᱟ᱾ ᱟᱹᱰᱤ ᱦᱟᱦᱟᱲᱟ᱾ ᱠᱟᱨᱚᱱ ᱱᱩᱭ ᱧᱩᱛᱩᱢ ᱛᱮ ᱥᱤᱨᱯᱟᱹ ᱦᱩᱭ ᱞᱮᱠᱷᱟᱱ ᱟᱨ ᱢᱤᱫᱴᱮᱱ ᱥᱤᱨᱯᱟᱹ ᱠᱚ ᱧᱟᱢᱟ᱾ ᱥᱟᱹᱨᱤ ᱠᱟᱛᱷᱟ, ᱱᱚᱣᱟ ᱟᱹᱰᱤ ᱦᱟᱦᱟᱲᱟ᱾ ᱡᱟᱦᱟᱸᱭ ᱫᱚ ᱥᱤᱨᱯᱟᱹ ᱵᱟᱝ ᱯᱮ ᱮᱢ ᱞᱮᱫᱮᱭᱟ, ᱟᱯᱮ ᱜᱮ ᱛᱟᱦᱮᱸ ᱠᱟᱱᱟ ᱯᱮ, ᱱᱤᱛᱚᱝ ᱦᱚᱸ ᱢᱮᱱᱟᱜ ᱯᱮᱭᱟ, ᱟᱨ ᱩᱱᱠᱩ ᱜᱮ ᱛᱮᱦᱮᱧ ᱞᱟᱹᱞᱟᱹᱭ ᱞᱟᱦᱟ ᱠᱚ ᱮᱦᱚᱵ ᱮᱫ ᱠᱟᱱᱟ᱾ ᱪᱮᱞᱮ ᱱᱚᱣᱟ ᱠᱚᱨᱮ ᱛᱤᱱᱟᱹᱜ ᱠᱚ ᱢᱮᱫ ᱫᱟᱜ ᱠᱚ ᱡᱚᱨᱚ ᱦᱚᱴᱚ ᱠᱟᱫᱟ ᱵᱟᱹᱧ ᱵᱟᱲᱟᱭᱟ᱾ ᱟᱨ ᱩᱱᱠᱩ ᱠᱚ ᱞᱟᱹᱭ ᱮᱫᱟ ᱡᱮ ᱜᱚᱢᱚᱥᱛᱟ ᱵᱟᱹᱵᱩ ᱧᱩᱛᱩᱢ ᱛᱮ ᱥᱤᱨᱯᱟᱹ ᱦᱩᱭᱩᱜ ᱢᱟ᱾ ᱟᱹᱰᱤ ᱥᱟᱹᱣᱠᱟᱹᱨᱤ, ᱟᱹᱰᱤ ᱞᱚᱜᱚᱱ ᱵᱚᱱ ᱵᱩᱡᱽ ᱮᱫᱟ, ᱦᱮᱸ ᱛᱚ, ᱩᱱᱤ ᱛᱚ ᱟᱹᱰᱤ ᱢᱟᱹᱱ ᱢᱟᱱᱚᱛᱮ ᱠᱟᱱᱟ᱾ ᱢᱮᱱᱫᱟ, ᱵᱟᱝ ᱦᱳ, ᱢᱟᱹᱱ ᱢᱟᱱᱚᱛ ᱫᱚ ᱚᱱᱟ ᱫᱚ ᱵᱟᱝ ᱠᱟᱱᱟ, ᱟᱡ ᱧᱩᱛᱩᱢ ᱛᱮ ᱥᱤᱨᱯᱟᱹ ᱫᱚᱦᱚᱭᱮᱱᱟ, ᱢᱟᱱᱮ ᱫᱚ ᱟᱠᱚ ᱟᱨ ᱢᱤᱫᱴᱮᱱ ᱥᱤᱨᱯᱟᱹ ᱠᱚ ᱧᱟᱢ᱾ ᱦᱚᱸᱜᱼᱚ ᱱᱟ ᱠᱟᱱᱟ ᱪᱚᱨᱤᱛᱨᱚ᱾ ᱟᱨ ᱱᱩᱭ ᱠᱟᱱᱟᱭ ᱯᱨᱚᱛᱤᱵᱟᱫᱤ᱾ ᱤᱧ ᱫᱚ ᱵᱚᱨᱟᱵᱚᱨ ᱜᱮ ᱚᱞ ᱛᱮᱦᱚᱸ ᱨᱚᱲ ᱛᱮᱦᱚᱸᱧ ᱯᱨᱚᱛᱤᱵᱟᱫ ᱜᱮᱭᱟ᱾ ᱪᱮᱫ ᱪᱤᱠᱟᱹᱣ ᱠᱟᱱᱟ? ᱤᱧ ᱡᱩᱫᱤ ᱢᱚᱬᱮ ᱦᱚᱲ ᱠᱚ ᱠᱩᱥᱤᱭᱤᱧᱟ, ᱤᱧ ᱢᱚᱬᱮ ᱦᱚᱲ ᱫᱚ ᱩᱱᱠᱩ ᱫᱚ ᱠᱷᱟᱹᱴᱤ ᱤᱧ ᱠᱚ ᱠᱩᱥᱤᱭᱤᱧᱟ᱾ ᱟᱨ ᱚᱱᱠᱟ ᱜᱮ ᱜᱚᱢᱚᱥᱛᱟ ᱵᱟᱹᱵᱩ ᱛᱟᱦᱮᱸ ᱞᱮᱱᱟ᱾ ᱵᱷᱤᱥᱚᱱ ᱟᱹᱞᱤᱧᱟᱜ ᱟᱱᱛᱚᱨᱤᱠ ᱵᱷᱟᱵᱽ ᱠᱟᱛᱮ, ᱢᱟᱱᱚᱥᱤᱠ ᱞᱮᱠᱟᱛᱮ ᱫᱚ ᱤᱧ ᱚᱠᱟ ᱚᱠᱟ ᱥᱚᱢᱚᱭ ᱫᱚ ᱵᱷᱤᱥᱚᱱ ᱡᱩᱨᱤᱞᱤᱧ ᱢᱚᱱᱮᱭᱟ᱾ ᱟᱢ ᱫᱚ ᱪᱟᱸᱫᱚ ᱫᱟᱭᱟ᱾ ᱟᱹᱰᱤ ᱰᱟᱹᱰᱤ᱾ ᱵᱟᱹᱜᱤ ᱚᱪᱚ ᱞᱮᱢ ᱧᱩ ᱯᱟᱹᱣᱨᱟᱹ ᱦᱟᱺᱰᱤ, ᱮᱢᱟ ᱞᱮᱢ ᱥᱮ ᱫᱮᱱ ᱵᱷᱚᱨᱥᱟ ᱵᱩᱫᱷᱤ᱾ ᱵᱩᱫ ᱟᱹᱠᱤᱞ ᱟᱨ ᱜᱟᱹᱦᱤᱨ ᱦᱩᱫᱤᱥ, ᱟᱞᱚ ᱛᱟᱦᱮᱱ ᱢᱟ ᱞᱚᱵᱽ ᱞᱟᱞᱚᱪ ᱨᱟᱹᱜᱤ, ᱦᱟᱹᱥᱠᱟᱹ ᱦᱩᱞᱩᱝ ᱟᱨ ᱵᱟᱹᱭᱨᱤ ᱵᱟᱹᱫᱤ᱾ ᱨᱮᱸᱜᱮᱡ ᱨᱟᱵᱟᱝ ᱟᱨ ᱨᱳᱜᱽ ᱵᱤᱜᱷᱤᱱ, ᱦᱚᱴᱟᱜ ᱯᱟᱹᱥᱤᱨ ᱠᱟᱜ ᱢᱮ ᱯᱷᱤᱨᱭᱟ ᱜᱤᱰᱤ᱾ ᱧᱩᱛᱩᱢ ᱛᱟᱢ ᱫᱚ ᱪᱟᱸᱫᱚ ᱫᱟᱭᱟ ᱡᱚᱞᱮ, ᱟᱢ ᱜᱮᱢ ᱦᱮᱱᱟᱢ ᱟᱞᱮ ᱚᱱᱛᱚᱨ ᱛᱟᱞᱟ᱾ ᱟᱢᱟᱜ ᱟᱹᱪᱩ ᱛᱮ ᱱᱚᱣᱟ ᱫᱷᱟᱹᱨᱛᱤ ᱪᱟᱞᱟᱜ, ᱟᱢ ᱠᱩᱥᱤ ᱛᱮ ᱱᱚᱣᱟ ᱥᱤᱨᱡᱚᱱ ᱵᱮᱱᱟᱜ᱾ ᱥᱩᱞᱩᱠ ᱱᱟᱹᱨᱟᱹᱭ ᱥᱚᱢᱟᱡᱽ ᱡᱟᱹᱛᱤ ᱛᱟᱞᱟ, ᱛᱟᱦᱮᱱ ᱢᱟ ᱨᱟᱹᱥᱠᱟᱹ ᱞᱟᱸᱫᱟ ᱨᱤᱞᱟᱹᱢᱟᱞᱟ᱾ ᱪᱟᱪᱚ ᱠᱟᱞᱮ ᱢᱮ ᱪᱟᱸᱫᱚ, ᱯᱷᱟᱭᱞᱟᱣ ᱰᱟᱦᱟᱨ ᱟᱛᱟᱝ ᱛᱤᱧ ᱢᱮ ᱪᱟᱸᱫᱚ, ᱢᱟᱱᱚᱛ ᱡᱚᱦᱟᱨ᱾ ᱚᱱᱚᱲᱦᱤᱭᱟᱹ, ᱚᱱᱚᱞᱤᱭᱟᱹ ᱥᱮ ᱢᱤᱫᱴᱮᱱ ᱨᱟᱡᱽᱟᱹᱨᱤᱵᱤᱫ, ᱱᱚᱝᱠᱟᱱ ᱢᱤᱫ ᱦᱚᱲᱟᱜ ᱡᱟᱱᱟᱢ ᱢᱟᱦᱟ ᱛᱮᱦᱮᱧ ᱯᱟᱞᱟᱣ ᱦᱩᱭᱱᱟ᱾ ᱟᱫᱚ ᱱᱩᱭᱟᱜ ᱛᱮᱦᱮᱧ 71 ᱥᱮᱨᱢᱟ ᱯᱩᱨᱟᱹᱣ ᱡᱟᱱᱟᱢ ᱢᱟᱦᱟ ᱠᱟᱱᱟ᱾ ᱟᱨ ᱡᱟᱱᱟᱢ ᱢᱟᱦᱟ ᱯᱟᱞᱟᱣ ᱞᱮᱠᱟ ᱛᱮᱫᱚ ᱛᱮᱦᱮᱧ ᱜᱮ ᱯᱳᱭᱞᱳ, ᱟᱨ ᱱᱚᱣᱟ ᱯᱳᱭᱞᱳ ᱨᱮ ᱤᱧ ᱢᱟᱨᱟᱝ ᱯᱮᱲᱟ ᱞᱮᱠᱟᱛᱮ ᱡᱟᱦᱟᱸ ᱥᱟᱸᱫᱮᱥ ᱮᱢ ᱥᱟᱱᱟᱧᱟ, ᱯᱳᱭᱞᱳ ᱛᱚ ᱟᱹᱰᱤ ᱢᱚᱡᱽ ᱢᱤᱫᱴᱮᱱ ᱥᱟᱸᱫᱮᱥ ᱡᱮ ᱩᱱᱤᱭᱟᱜ ᱦᱩᱫᱤᱥ ᱞᱮᱠᱟ ᱛᱮᱜᱮ ᱯᱳᱭᱞᱳ ᱮᱛᱚᱦᱚᱵ ᱞᱮᱱᱟ, ᱩᱱᱤᱭᱟᱜ ᱟᱸᱥ ᱯᱩᱨᱟᱹᱣ ᱞᱮᱠᱟ ᱛᱮᱜᱮ ᱢᱤᱫᱴᱮᱱ ᱫᱟᱨᱮ ᱨᱚᱦᱚᱭ ᱠᱟᱛᱮ᱾ ᱟᱨ ᱫᱚᱥᱟᱨ ᱫᱚ ᱱᱤᱭᱟᱹ ᱠᱟᱱᱟ, ᱱᱚᱰᱮ ᱦᱟᱸᱜ ᱜᱳᱢᱚᱥᱛᱟ ᱯᱨᱚᱥᱟᱫᱽ ᱥᱚᱨᱮᱱᱟᱜ ᱥᱢᱨᱤᱛᱤ ᱨᱚᱠᱠᱷᱟ ᱠᱚᱢᱤᱴᱤ, ᱡᱟᱦᱟᱸ ᱫᱚ ᱛᱟᱭᱚᱢ ᱫᱟᱨᱟᱢ ᱠᱟᱹᱢᱤ ᱦᱚᱨᱟ ᱠᱚ ᱥᱟᱵᱚᱜᱼᱟ᱾ ᱟᱨ ᱤᱧᱟᱹᱜ ᱞᱟᱹᱭ ᱫᱚ ᱱᱤᱭᱟᱹ ᱠᱟᱱᱟ ᱡᱮ ᱜᱳᱢᱚᱥᱛᱟ ᱯᱨᱚᱥᱟᱫᱟᱜ ᱡᱟᱦᱟᱸ ᱠᱚ ᱚᱞ ᱵᱤᱞ ᱠᱚ ᱢᱮᱱᱟᱜᱼᱟ, ᱡᱟᱦᱟᱸ ᱠᱚ ᱱᱤᱛᱚᱝ ᱦᱚᱸ ᱡᱩᱫᱤ ᱵᱟᱝ ᱪᱷᱟᱯᱟ ᱥᱚᱫᱚᱨ ᱠᱟᱱᱟ, ᱚᱱᱟ ᱠᱚ ᱪᱷᱟᱯᱟ ᱥᱚᱫᱚᱨ᱾ ᱫᱚᱥᱟᱨ ᱫᱚ ᱦᱩᱭᱩᱜ ᱠᱟᱱᱟ, ᱩᱱᱤᱭᱟᱜ ᱢᱤᱢᱤᱫ ᱯᱟᱦᱴᱟ ᱢᱤᱢᱤᱫ ᱫᱷᱚᱨᱚᱱ ᱨᱮᱱᱟᱜ ᱚᱞ ᱢᱮᱱᱟᱜ ᱛᱟᱭᱟ, ᱚᱱᱟ ᱠᱚ ᱟᱛᱮᱫ ᱠᱷᱚᱸᱫᱽᱨᱚᱱ ᱢᱮᱱᱛᱮ ᱫᱚ ᱢᱤᱫᱴᱮᱱ ᱢᱤᱫᱴᱮᱱ ᱥᱮᱢᱤᱱᱟᱨ, ᱩᱱᱤ ᱚᱱᱟ ᱢᱮᱱᱢᱮ ᱡᱩᱫᱤ ᱟᱠᱷᱲᱟ ᱛᱷᱩᱛᱤ ᱱᱩᱱᱟᱹᱜ ᱧᱩᱛᱩᱢᱟᱱ ᱧᱩᱛᱩᱢ ᱤᱭᱟᱹ ᱠᱟᱱᱟ, ᱚᱱᱟ ᱟᱠᱷᱲᱟ ᱛᱷᱩᱛᱤ ᱠᱚ ᱟᱛᱮᱫ ᱥᱮᱢᱤᱱᱟᱨ ᱦᱩᱭ ᱫᱟᱲᱮᱭᱟᱜᱼᱟ᱾ ᱩᱱᱤᱭᱟᱜ ᱮᱴᱟᱜ ᱮᱴᱟᱜ ᱚᱱᱚᱞ ᱠᱚ ᱡᱟᱦᱟᱸ ᱠᱚ ᱢᱮᱱᱟᱜᱼᱟ, ᱵᱟᱝᱞᱟ ᱛᱮᱭᱟᱜ ᱥᱮ ᱦᱚᱲ ᱛᱮᱭᱟᱜ, ᱥᱟᱱᱛᱟᱲ ᱥᱚᱢᱟᱡᱽ ᱨᱮ ᱞᱟᱹᱜᱤᱫ ᱛᱮ ᱡᱟᱦᱟᱸ ᱠᱚ ᱠᱟᱱᱟ, ᱚᱱᱟ ᱠᱚ ᱟᱨᱦᱚᱸ ᱠᱷᱚᱸᱫᱽᱨᱚᱱ ᱛᱟᱞᱟᱛᱮ, ᱛᱩᱞᱟᱹᱡᱚᱠᱷᱟ ᱛᱟᱞᱟᱛᱮ ᱥᱮᱢᱤᱱᱟᱨ ᱦᱩᱭ ᱡᱟᱹᱨᱩᱲᱟ᱾ ᱤᱧ ᱫᱚ ᱡᱮᱢᱚᱱ ᱜᱚᱢᱚᱥᱛᱟ ᱯᱨᱚᱥᱟᱫᱽ ᱥᱚᱨᱮᱱ ᱢᱮᱱᱟᱭ ᱡᱮ ᱡᱟᱱᱟᱢ ᱢᱟᱦᱟ ᱨᱮ ᱱᱚᱝᱠᱟ ᱞᱟᱹᱭ ᱠᱷᱚᱱ ᱫᱚ ᱡᱮᱢᱚᱱ ᱢᱤᱫᱴᱮᱱ ᱫᱟᱨᱮ ᱨᱚᱦᱚᱭ ᱞᱮᱠᱷᱟᱱ ᱚᱱᱟ ᱫᱟᱨᱮ ᱦᱟᱨᱟᱜᱼᱟ, ᱚᱱᱟᱨᱮ ᱪᱮᱬᱮ ᱪᱤᱯᱨᱩᱫ ᱠᱚ ᱟᱵᱚᱜᱼᱟ, ᱚᱱᱟ ᱫᱟᱨᱮ ᱨᱮ ᱩᱢᱩᱞ ᱧᱟᱢᱚᱜᱼᱟ, ᱱᱚᱝᱠᱟᱱ ᱢᱤᱫᱴᱮᱱ ᱵᱟᱥᱛᱚᱵᱵᱟᱫᱤ ᱪᱤᱱᱛᱟ ᱟᱥᱚᱠᱟᱭᱛᱮ ᱛᱟᱭᱚᱢ ᱫᱟᱨᱟᱢ ᱟᱞᱮ ᱥᱢᱨᱤᱛᱤ ᱨᱚᱠᱠᱷᱟ ᱠᱚᱢᱤᱴᱤ ᱯᱟᱦᱴᱟ ᱠᱷᱚᱱ ᱠᱚ ᱢᱟᱱᱟᱣ ᱠᱚ ᱵᱟᱛᱟᱣ ᱟᱠᱚ᱾ ᱟᱨ ᱦᱮᱸ, ᱟᱥᱚᱠᱟᱭᱛᱮ ᱱᱚᱣᱟ ᱫᱚᱵᱚᱱ ᱠᱷᱚᱡᱚᱜ ᱜᱮᱭᱟ ᱡᱮ ᱩᱱᱤ ᱫᱤᱥᱟᱹᱭ ᱞᱟᱹᱜᱤᱫ ᱛᱮᱦᱚᱸ ᱩᱱᱤ ᱧᱩᱛᱩᱢ ᱛᱮ ᱢᱤᱫᱴᱮᱱ ᱥᱤᱨᱯᱟᱹ ᱪᱟᱹᱞᱩ, ᱡᱟᱦᱟᱸ ᱫᱚ ᱯᱚᱪᱷᱤᱢ ᱵᱟᱝᱞᱟ ᱥᱚᱨᱠᱟᱨᱟᱜ ᱞᱮᱠᱟᱛᱮ ᱦᱩᱭᱩᱜ᱾ ᱛᱚᱵᱮ ᱤᱧ ᱫᱚ ᱚᱱᱟ ᱯᱟᱦᱴᱟ ᱨᱮᱱ ᱫᱚᱧ ᱵᱟᱝ ᱠᱟᱱᱟ ᱡᱮ ᱩᱱᱤᱭᱟᱜ ᱥᱤᱨᱯᱟᱹ, ᱩᱱᱤ ᱧᱩᱛᱩᱢ ᱛᱮ ᱥᱤᱨᱯᱟᱹ ᱚᱰᱚᱠ ᱠᱟᱛᱮᱫ ᱟᱨ ᱠᱤᱪᱷᱩ ᱠᱤᱪᱷᱩ ᱦᱚᱲᱟᱜ ᱥᱤᱨᱯᱟᱹ ᱧᱟᱢ ᱨᱮᱱᱟᱜ ᱟᱥ ᱯᱩᱨᱟᱹᱣ᱾ ᱤᱧᱟᱹᱜ ᱟᱥ ᱫᱚ ᱱᱚᱣᱟ ᱠᱟᱱᱟ ᱡᱮ ᱩᱱᱤ ᱧᱩᱛᱩᱢ ᱛᱮ ᱥᱤᱨᱯᱟᱹ ᱪᱟᱞ ᱞᱮᱠᱷᱟᱱ ᱡᱮ ᱫᱤᱥᱚᱢ ᱦᱚᱲ ᱠᱚ ᱵᱩᱡᱟ ᱩᱱᱤ ᱴᱷᱮᱱ ᱢᱟᱹᱱ ᱢᱟᱱᱚᱛ᱾ ᱱᱚᱣᱟ᱾ ᱫᱚᱥᱟᱨ ᱫᱚ ᱦᱩᱭᱩᱜ ᱠᱟᱱᱟ ᱩᱱᱤ ᱧᱩᱛᱩᱢ ᱛᱮ ᱱᱚᱣᱟ ᱠᱚᱨᱮ ᱥᱠᱩᱞ ᱠᱚ, ᱠᱚᱞᱮᱡᱽ ᱠᱚ ᱦᱩᱭᱩᱜ ᱢᱟ᱾ ᱛᱮᱥᱟᱨ ᱫᱚ ᱦᱩᱭᱩᱜᱼᱟ ᱡᱮ ᱩᱱᱤ ᱧᱩᱛᱩᱢ ᱛᱮ ᱢᱩᱴᱷᱟᱹᱱ ᱦᱩᱭ ᱫᱟᱲᱮᱭᱟᱜᱼᱟ ᱥᱢᱨᱤᱛᱤ ᱨᱚᱠᱠᱷᱟ ᱠᱚᱢᱤᱴᱤ ᱯᱟᱦᱴᱟ ᱠᱷᱚᱱ, ᱦᱩᱭ ᱫᱟᱲᱮᱭᱟᱜᱼᱟ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱩᱱᱤᱭᱟᱜ ᱢᱩᱴᱷᱟᱹᱱ ᱛᱮᱭᱟᱨᱚᱜ ᱢᱟ᱾ ᱛᱮᱥᱟᱨ ᱫᱚ ᱦᱩᱭᱩᱜ ᱠᱟᱱᱟ ᱩᱱᱤᱭᱟᱜ ᱡᱟᱦᱟᱸ ᱚᱞ ᱠᱚ, ᱚᱱᱟ ᱠᱚ ᱚᱞ ᱨᱮᱱᱟᱜ ᱜᱩᱱᱚᱢᱟᱱ ᱞᱮᱠᱟᱛᱮ ᱚᱠᱟ ᱪᱟᱱᱟᱪ ᱨᱮ ᱚᱠᱟ ᱞᱮᱠᱟᱛᱮ ᱚᱱᱟ ᱥᱤᱞᱮᱵᱟᱥ ᱨᱮ ᱛᱟᱦᱮᱱᱟ, ᱯᱟᱲᱦᱟᱜ ᱜᱤᱫᱽᱨᱟᱹ ᱠᱚ ᱯᱟᱲᱦᱟᱣ ᱫᱟᱲᱮᱭᱟᱜ ᱢᱟ ᱟᱨ ᱚᱱᱟ ᱯᱟᱲᱦᱟᱣ ᱫᱟᱲᱮ ᱠᱚ ᱵᱟᱲᱟᱭ ᱢᱟ᱾ ᱱᱚᱝᱠᱟᱱ ᱡᱟᱱᱟᱢ ᱢᱟᱦᱟ ᱡᱚᱛᱚ ᱥᱮᱫ ᱛᱮ ᱯᱩᱨᱟᱹᱜᱼᱟ ᱢᱮᱱᱛᱮ ᱤᱧ ᱟᱥᱟᱧ ᱫᱚᱦᱚᱭᱟ᱾ ᱢᱟᱡᱩᱨᱟᱥᱤ ᱮ ᱵᱟᱹᱵᱩ, ᱡᱟᱱᱟᱢ ᱯᱟᱹᱨᱥᱤ ᱛᱟᱵᱚᱱ ᱧᱮᱞᱚᱜ ᱟᱨᱥᱤ᱾ ᱮ ᱵᱟᱹᱵᱩ, ᱡᱟᱱᱟᱢ ᱯᱟᱹᱨᱥᱤ ᱛᱟᱵᱚᱱ ᱧᱮᱞᱚᱜ ᱟᱨᱥᱤ᱾ ᱟᱨ ᱛᱮᱦᱮᱧ ᱫᱚ ᱥᱟᱱᱛᱟᱲᱤ ᱞᱤᱴᱟᱨᱟᱨᱤ ᱯᱷᱳᱨᱟᱢ ᱯᱩᱨᱩᱞᱤᱭᱟᱹ ᱨᱮᱭᱟᱜ ᱡᱩᱜᱩᱫ ᱛᱮ ᱯᱩᱨᱩᱞᱤᱭᱟᱹ ᱡᱮᱞᱟ ᱨᱮᱭᱟᱜ ᱵᱟᱱᱫᱚᱣᱟᱱ ᱡᱟᱯᱟᱜ ᱱᱚᱰᱮ ᱠᱷᱮᱨᱣᱟᱞᱰᱤ ᱨᱮ ᱟᱹᱰᱤ ᱧᱩᱛᱩᱢᱟᱱ ᱚᱱᱚᱞᱤᱭᱟᱹ ᱫᱟᱜ ᱫᱚᱲᱚᱢ ᱟᱠᱟᱱ ᱜᱳᱢᱚᱥᱛᱟ ᱯᱨᱚᱥᱟᱫᱽ ᱥᱚᱨᱮᱱ ᱫᱤᱥᱟᱹᱛᱮ ᱩᱱᱤᱭᱟᱜ ᱥᱟᱹᱜᱩᱱ ᱡᱟᱱᱟᱢ ᱢᱟᱦᱟ ᱱᱚᱰᱮ ᱢᱟᱱᱟᱣ ᱦᱩᱭᱱᱟ᱾ ᱱᱚᱣᱟ ᱟᱠᱷᱲᱟ ᱨᱮ ᱟᱹᱰᱤ ᱥᱟᱺᱜᱤᱧ ᱥᱟᱺᱜᱤᱧ ᱠᱷᱚᱱ ᱚᱱᱚᱞᱤᱭᱟᱹ, ᱚᱱᱚᱬᱦᱤᱭᱟᱹ, ᱥᱮᱨᱮᱧ ᱠᱟᱹᱨᱤᱜᱚᱞ ᱠᱚ ᱟᱨ ᱥᱩᱵᱳᱫᱤᱭᱟᱹ ᱵᱚᱭᱦᱟ ᱢᱤᱥᱨᱟ ᱠᱚ, ᱥᱠᱩᱞ ᱠᱚᱞᱮᱡᱽ ᱨᱮᱱ ᱯᱟᱹᱴᱷᱩᱣᱟᱹ ᱠᱚ ᱱᱚᱰᱮ ᱥᱮᱴᱮᱨ ᱠᱚ ᱛᱟᱦᱮᱸ ᱠᱟᱱᱟ᱾ ᱡᱟᱱᱟᱢ ᱢᱟᱦᱟ ᱢᱟᱱᱟᱣ ᱫᱚ ᱥᱟᱹᱠᱷᱤ ᱥᱚᱵᱷᱟᱭᱮᱱᱟ᱾ ᱥᱟᱶᱛᱮ ᱢᱩᱪᱟᱹᱫ ᱨᱮ ᱢᱤᱫᱴᱮᱱ ᱠᱚᱢᱤᱴᱤ ᱵᱮᱨᱮᱫ ᱞᱮᱱᱟ, ᱚᱱᱟ ᱫᱚ ᱦᱩᱭᱩᱜ ᱠᱟᱱᱟ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱥᱢᱨᱤᱛᱤ ᱨᱚᱠᱠᱷᱟ ᱠᱚᱢᱤᱴᱤ᱾ ᱱᱚᱣᱟ ᱠᱚᱢᱤᱴᱤ ᱫᱚ ᱚᱱᱚᱬᱦᱤᱭᱟᱹ ᱚᱞ ᱵᱮᱞ ᱨᱮᱭᱟᱜ ᱪᱮᱛᱟᱱ ᱨᱮ ᱠᱟᱹᱢᱤᱭᱟᱭ, ᱵᱟᱝ ᱪᱷᱟᱯᱟᱦᱟᱜ ᱠᱚ ᱪᱷᱟᱯᱟ ᱥᱚᱫᱚᱨ ᱥᱮ ᱫᱟᱨᱟᱭ ᱠᱟᱱ ᱫᱤᱱ ᱨᱮ ᱱᱚᱝᱠᱟᱱ ᱥᱮᱢᱤᱱᱟᱨ ᱠᱚ ᱫᱚᱦᱚᱭᱟ᱾ ᱟᱨᱚ ᱚᱱᱠᱟᱱ ᱢᱤᱫᱴᱟᱝ ᱩᱭᱦᱟᱹᱨ ᱵᱷᱟᱵᱽᱱᱟ ᱢᱮᱱᱟᱜᱼᱟ, ᱟᱨ ᱪᱮᱫ ᱠᱚᱵᱚᱱ ᱪᱤᱠᱟᱹ ᱫᱟᱲᱮᱭᱟᱜᱼᱟ ᱩᱱᱤᱭᱟᱜ ᱚᱞ ᱟᱨ ᱡᱤᱭᱚᱱ ᱤᱫᱤ ᱠᱟᱛᱮ, ᱱᱚᱝᱠᱟᱱ ᱢᱤᱫᱴᱟᱝ ᱵᱷᱟᱵᱽᱱᱟ ᱫᱚᱦᱚ ᱠᱟᱛᱮ ᱢᱤᱫᱴᱮᱱ ᱠᱚᱢᱤᱴᱤ ᱵᱮᱨᱮᱫ ᱞᱮᱱᱟ᱾ ᱱᱤᱛᱚᱜ ᱚᱱᱟ ᱠᱚᱢᱤᱴᱤ ᱨᱮ ᱮᱭᱟᱭ ᱦᱚᱲᱟᱜ ᱠᱚᱢᱤᱴᱤ, ᱚᱱᱟ ᱨᱮᱱ ᱠᱚᱱᱵᱷᱮᱱᱟᱨ ᱫᱚ ᱱᱟᱦᱟᱜ ᱚᱨᱩᱱ ᱠᱩᱢᱟᱨ ᱥᱚᱨᱮᱱ, ᱥᱟᱱᱛᱟᱲ ᱞᱤᱴᱟᱨᱟᱨᱤ ᱯᱷᱳᱨᱟᱢ ᱨᱮ ᱥᱮᱠᱨᱮᱴᱟᱨᱤ᱾ ᱤᱧ ᱫᱚ ᱢᱚᱦᱟᱫᱮᱣ ᱦᱟᱸᱥᱫᱟ, ᱥᱟᱥᱟᱯᱲᱟᱣᱤᱡ ᱛᱮᱛᱨᱮ᱾